ᱠᱟᱹᱱᱟᱹᱧ ᱡᱮ ᱪᱮᱸᱜᱷᱟᱜ ᱛᱟᱵᱚᱱ ᱯᱮ ᱵᱚᱭᱦᱟ, ᱡᱩᱢᱤᱫᱚᱜ ᱛᱟᱵᱚᱱ ᱯᱮ᱾ ᱡᱩᱢᱤᱫᱚᱜ ᱞᱟᱹᱜᱤᱫ ᱢᱤᱫᱴᱮᱱ ᱞᱤᱰᱟᱨ ᱦᱚᱸ ᱞᱟᱹᱠᱛᱤᱜ ᱠᱟᱱᱟ, ᱟᱨ ᱵᱟᱧᱪᱟᱜ ᱞᱟᱹᱜᱤᱫ ᱵᱷᱟᱥᱟ ᱟᱹᱰᱤ ᱞᱟᱹᱴᱩ ᱞᱟᱹᱠᱛᱤᱜ ᱠᱟᱱᱟ᱾ ᱵᱤᱥᱮᱥ ᱠᱟᱨᱛᱮ ᱡᱷᱟᱲᱠᱷᱚᱸᱰ ᱵᱟᱧᱪᱟᱣ ᱞᱟᱹᱜᱤᱫ ᱵᱷᱟᱥᱟ ᱫᱚᱨᱠᱟᱨᱟ᱾ ᱡᱷᱟᱲᱠᱷᱚᱸᱰ ᱨᱮ ᱟᱵᱚ ᱩᱯᱨᱩᱢᱚᱜ ᱞᱟᱹᱜᱤᱫ, ᱟᱵᱚᱣᱟᱜ ᱡᱟᱹᱛᱤ ᱵᱟᱧᱪᱟᱣ ᱞᱟᱹᱜᱤᱫ ᱦᱚᱸ, ᱟᱵᱚᱣᱟᱜ ᱪᱟᱹᱠᱨᱤ ᱧᱟᱢ ᱞᱟᱹᱜᱤᱫ ᱦᱚᱸ ᱵᱷᱟᱥᱟ ᱟᱹᱰᱤ ᱟᱸᱴ ᱞᱟᱹᱠᱛᱤ ᱠᱟᱱᱟ᱾ राज्य के और अपने देश के हिंदी शब्द को भूल जाइए। जी नहीं सर, बिल्कुल शुद्ध बिहारी। शर्म लग रहा है सबको बिना मतलब का बोलते हुए। ᱡᱚᱦᱟᱨ᱾ ᱟᱯᱮ ᱯᱮ ᱧᱮᱞᱮᱧ ᱠᱟᱱ ᱟᱨ ᱯᱮ ᱧᱮᱞᱮᱫ ᱠᱟᱱ ᱤᱭᱩᱴᱤᱭᱩᱵᱽ ᱪᱮᱱᱮᱞ ᱟᱭ ᱮᱢ ᱵᱷᱤᱢ ᱥᱚᱨᱮᱱ᱾ ᱡᱷᱟᱲᱠᱷᱚᱸᱰ ᱡᱚᱛᱚ ᱦᱚᱲ ᱵᱚᱱ ᱵᱟᱲᱟᱭᱟ ᱟᱵᱚᱣᱟᱜ ᱠᱟᱱᱟ, ᱢᱮᱱᱠᱷᱟᱱ ᱛᱤᱱᱟᱹᱜ ᱜᱟᱱ ᱥᱟᱹᱨᱤᱭᱟ? ᱟᱨ ᱪᱮᱫ ᱱᱚᱣᱟ ᱛᱟᱭᱱᱚᱢ ᱢᱮᱱᱠᱟᱱ ᱫᱤᱱ ᱨᱮ ᱚᱱᱟ ᱪᱮᱫ ᱵᱚᱱ ᱨᱮᱡ ᱦᱚᱪᱚ ᱞᱟᱹᱜᱤᱫ? ᱟᱹᱰᱤ ᱞᱟᱹᱴᱩ ᱠᱩᱠᱞᱤ ᱠᱟᱱᱟ᱾ ᱱᱚᱣᱟ ᱠᱩᱠᱞᱤ ᱛᱤᱱᱟᱹᱜ ᱜᱟᱱ ᱥᱟᱹᱨᱤᱭᱟᱜ ᱠᱟᱱᱟ ᱟᱨ ᱱᱚᱣᱟ ᱟᱯᱮᱭᱟᱜ ᱢᱚᱱᱮ ᱨᱮᱦᱚᱸ ᱱᱚᱣᱟ ᱠᱩᱠᱞᱤ ᱢᱮᱱᱟᱜᱼᱟ, ᱛᱚ ᱱᱚᱣᱟ ᱛᱤᱱᱟᱹᱜ ᱜᱟᱱ ᱡᱚᱛᱷᱟᱛ ᱟᱨ ᱛᱤᱱᱟᱹᱜ ᱜᱟᱱ ᱵᱚᱛᱚᱨᱟ, ᱚᱱᱟ ᱵᱚᱱ ᱥᱟᱞᱟ ᱵᱟᱪᱷᱟᱣ ᱠᱟᱛᱮ ᱵᱚᱱ ᱯᱩᱨᱴᱷᱟᱹ ᱯᱩᱨᱴᱷᱤᱭᱟ ᱟᱯᱮ ᱠᱚ ᱥᱟᱢᱟᱝ ᱨᱮᱜᱮ᱾ ᱟᱨ ᱵᱟᱰᱟᱭ ᱨᱮᱭᱟᱜ ᱞᱟᱹᱠᱛᱤ ᱢᱮᱱᱟᱜᱼᱟ ᱡᱮ ᱥᱟᱹᱨᱤᱜᱮ ᱱᱚᱣᱟ ᱟᱵᱚ ᱛᱤᱱᱟᱹᱜ ᱱᱚᱣᱟ ᱡᱷᱟᱲᱠᱷᱚᱸᱰ ᱵᱚᱱ ᱧᱟᱢ ᱠᱟᱜ, ᱱᱚᱣᱟ ᱵᱚᱱ ᱨᱮᱡ ᱦᱚᱪᱚᱜ ᱠᱟᱱᱟ ᱪᱮᱫ ᱞᱮᱠᱟᱛᱮ ᱟᱨ ᱪᱮᱫ ᱞᱮᱠᱟᱛᱮ ᱵᱚᱱ ᱨᱮᱡ ᱦᱚᱪᱚᱜᱼᱟ ᱱᱟᱦᱟᱜ, ᱟᱨ ᱚᱱᱟ ᱠᱚ ᱜᱟᱹᱯᱷᱞᱟᱹᱛᱤ ᱟᱵᱚ ᱠᱚᱴᱷᱮᱱ ᱪᱮᱫ ᱢᱮᱱᱟᱜᱼᱟ ᱟᱨ ᱪᱮᱫ ᱠᱚ ᱟᱵᱚ ᱵᱚᱱ ᱵᱟᱹᱲᱤᱡ ᱮᱫ ᱠᱟᱱᱟ᱾ ᱱᱟᱥᱮ ᱥᱠᱨᱤᱱᱥᱚᱴ ᱵᱷᱤᱰᱤᱭᱳ ᱠᱞᱤᱯ ᱤᱧ ᱩᱫᱩᱜ ᱯᱮ ᱛᱟᱵᱚᱱᱟ᱾ ᱢᱤᱫᱴᱮᱱ ᱫᱚ ᱵᱤᱦᱟᱨ ᱨᱮᱱᱟᱜ ᱱᱤᱛᱤᱥ ᱠᱩᱢᱟᱨ ᱡᱟᱦᱟᱸᱭ ᱢᱮᱱ ᱠᱟᱜᱼᱟ ᱵᱷᱟᱥᱟ ᱤᱫᱤ ᱠᱟᱛᱮ, ᱟᱨ ᱢᱤᱫᱴᱮᱱ ᱫᱚ ᱡᱷᱟᱲᱠᱷᱚᱸᱰ ᱨᱮᱱ ᱜᱮ, ᱡᱚᱛᱚ ᱦᱚᱲ ᱯᱮ ᱪᱤᱱᱦᱟᱹᱣ ᱮ ᱛᱟᱵᱚᱱᱟ, ᱡᱚᱭᱨᱟᱢ ᱢᱟᱦᱟᱛᱚ᱾ ᱡᱚᱭᱨᱟᱢ ᱢᱟᱦᱟᱛᱚᱣᱟᱜ ᱢᱤᱫᱴᱮᱱ ᱵᱚᱭᱟᱱ ᱢᱟᱲᱟᱝ ᱫᱚ ᱧᱮᱞ ᱞᱮ ᱛᱟᱵᱚᱱ ᱯᱮ, ᱟᱫᱚ ᱱᱟᱦᱟᱜ ᱤᱧ ᱞᱟᱹᱭᱮᱫ ᱠᱟᱱᱟ᱾ बिहार किसका है? बंगाल किसका है? गुजरात किसका है? महाराष्ट्र किसका है? तो झारखंड सबके बाप के लगे की? झारखंड सबके बाप के लगे की? लेकिन हमर बाप के लगै तो खून बहलै। ᱟᱯᱮ ᱯᱮ ᱧᱮᱞ ᱠᱮᱫᱟ ᱡᱮ ᱵᱤᱦᱟᱨ ᱫᱚ ᱚᱠᱚᱭ ᱠᱚᱣᱟᱜ ᱠᱟᱱᱟ? ᱵᱤᱦᱟᱨᱤ ᱠᱚᱣᱟᱜ ᱠᱟᱱᱟ᱾ ᱵᱟᱝᱜᱟᱞ ᱫᱚ ᱚᱠᱚᱭᱟᱜ ᱠᱟᱱᱟ? ᱵᱟᱝᱜᱟᱞᱤ ᱠᱚᱣᱟᱜ ᱠᱟᱱᱟ᱾ ᱜᱩᱡᱽᱨᱟᱴ ᱫᱚ ᱚᱠᱚᱭᱟᱜ ᱠᱟᱱᱟ? ᱜᱩᱡᱽᱨᱟᱴᱤᱭᱚ ᱠᱚᱣᱟᱜ ᱠᱟᱱᱟ᱾ ᱛᱚ ᱡᱷᱟᱲᱠᱷᱚᱸᱰ ᱫᱚ ᱚᱠᱚᱭᱟᱜ ᱠᱟᱱᱟ? ᱟᱢ ᱵᱟᱵᱟᱣᱟᱜ ᱠᱟᱱᱟ ᱪᱮ? ᱦᱮᱸ, ᱤᱧ ᱵᱟᱵᱟᱣᱟᱜ ᱦᱚᱸ ᱠᱟᱱ ᱜᱮᱭᱟ᱾ ᱪᱮᱫᱟᱜ ᱥᱮ ᱟᱢᱨᱮᱱ ᱤᱧᱨᱮᱱ ᱵᱟᱵᱟ ᱢᱟᱭᱟᱢ ᱠᱚ ᱞᱤᱸᱜᱤᱱ ᱞᱮᱜᱼᱟ, ᱜᱚᱡ ᱞᱮᱱᱟ ᱠᱚ᱾ ᱡᱚᱭᱨᱟᱢ ᱢᱟᱦᱟᱛᱚᱭ ᱢᱮᱱᱮᱫ ᱠᱟᱱᱟ᱾ ᱦᱮᱸ, ᱠᱷᱟᱹᱞᱤ ᱦᱚᱸ ᱯᱟᱞᱮᱱ ᱡᱷᱟᱲᱠᱷᱚᱸᱰ ᱞᱟᱹᱜᱤᱫ ᱫᱚ ᱵᱟᱠᱚ ᱜᱚᱡ ᱟᱠᱟᱱᱟ, ᱫᱤᱥᱚᱢ ᱞᱟᱹᱜᱤᱫ ᱠᱚ ᱜᱚᱡ ᱟᱠᱟᱱᱟ᱾ ᱱᱚᱣᱟ ᱢᱤᱫᱴᱮᱱ ᱠᱩᱠᱞᱤ ᱨᱟᱠᱟᱵᱚᱜ ᱠᱟᱱᱟ ᱪᱮ ᱵᱟᱝ? ᱱᱤᱛᱚᱜ ᱱᱚᱰᱮ ᱦᱚᱸ ᱢᱤᱫᱴᱮᱱ ᱠᱟᱨᱚᱱ ᱢᱮᱱᱟᱜᱼᱟ ᱡᱮ ᱡᱚᱭᱨᱟᱢ ᱢᱟᱦᱟᱛᱚ ᱠᱚ ᱮᱥᱴᱤ ᱨᱮ ᱟᱹᱜᱩ ᱠᱚ ᱦᱩᱭᱩᱜᱼᱟ ᱪᱮ ᱵᱟᱝ? ᱱᱤᱛᱚᱜ ᱡᱩᱫᱤ ᱱᱩᱠᱩ ᱢᱟᱦᱟᱛᱚ ᱠᱚ ᱮᱥᱴᱤ ᱨᱮ ᱟᱹᱜᱩ ᱞᱮᱠᱚ ᱠᱷᱟᱱ, ᱟᱭᱢᱟ ᱦᱚᱲ ᱟᱭᱢᱟ ᱞᱮᱠᱟᱱᱟᱜ ᱵᱤᱪᱟᱹᱨ ᱵᱚᱱ ᱥᱚᱫᱚᱨᱮᱫ ᱠᱟᱱᱟ, ᱡᱟᱦᱟᱸ ᱫᱚ ᱟᱵᱚ ᱵᱚᱱ ᱪᱟᱹᱠᱨᱤ ᱠᱷᱚᱱ ᱵᱚᱱ ᱛᱟᱭᱱᱚᱢᱚᱜᱼᱟ᱾ ᱪᱟᱹᱠᱨᱤ ᱞᱮᱠᱟᱛᱮᱵᱚᱱ ᱛᱟᱭᱱᱚᱢᱚᱜᱼᱟ, ᱚᱫᱷᱤᱠᱟᱨ ᱞᱮᱠᱟᱛᱮᱵᱚᱱ ᱛᱟᱭᱱᱚᱢᱚᱜᱼᱟ᱾ ᱦᱮᱸ, ᱤᱱᱠᱟ ᱨᱮᱦᱚᱸ ᱵᱚᱱ ᱛᱟᱭᱱᱚᱢ ᱜᱮᱭᱟ᱾ ᱛᱚᱵᱮ ᱪᱮᱫ ᱱᱩᱠᱩ ᱮᱥᱴᱤ ᱨᱮ ᱟᱹᱜᱩ ᱠᱚ ᱫᱚᱨᱠᱟᱨ? ᱚᱱᱟ ᱫᱚ ᱟᱢ ᱟᱨ ᱤᱧ ᱟᱵᱚ ᱫᱚ ᱵᱟᱵᱚᱱ ᱛᱟᱭ ᱫᱟᱲᱮᱭᱟᱜᱼᱟ᱾ ᱛᱚᱵᱮ ᱦᱮᱸ, ᱟᱵᱚᱣᱟᱜ ᱯᱨᱚᱴᱮᱥᱴ, ᱟᱵᱚᱣᱟᱜ ᱠᱟᱹᱢᱤ ᱩᱱᱠᱩ ᱮᱥᱴᱤ ᱨᱮ ᱵᱟᱭ ᱥᱟᱢᱤᱞ ᱦᱚᱪᱚ ᱫᱟᱲᱮᱭᱟᱠᱚᱣᱟ᱾ ᱢᱮᱱᱠᱷᱟᱱ ᱩᱱᱠᱩᱣᱟᱜ ᱠᱟᱹᱢᱤ ᱦᱚᱸᱛᱚ ᱧᱮᱞ ᱦᱩᱭᱩᱜᱼᱟ, ᱩᱱᱠᱩ ᱪᱮᱫ ᱞᱮᱠᱟ ᱠᱚ ᱠᱟᱹᱢᱤᱭᱮᱫ ᱠᱟᱱᱟ᱾ ᱟᱵᱚ ᱢᱟ ᱫᱩᱲᱩᱵ ᱛᱷᱤᱨ ᱢᱮᱱᱟᱜ ᱵᱚᱱᱟ᱾ ᱪᱮᱫ ᱫᱩᱲᱩᱵ ᱛᱷᱤᱨ ᱢᱮᱱᱟᱜ ᱵᱚᱱᱟ? ᱱᱚᱣᱟ ᱞᱟᱹᱜᱤᱫ ᱨᱮᱞ ᱵᱚᱱ ᱨᱳᱠᱚᱭᱮᱫᱟ, ᱨᱮᱞ ᱨᱳᱠᱚ, ᱪᱟᱠᱟ ᱡᱟᱢ, ᱦᱚᱨᱛᱟᱞ, ᱰᱤᱮᱢ ᱚᱯᱷᱤᱥ, ᱮᱥᱰᱤ ᱚᱯᱷᱤᱥ ᱪᱟᱞᱟᱜ ᱠᱟᱱᱟ ᱵᱚᱱ, ᱢᱩᱠᱠᱷᱚᱢᱚᱱᱛᱨᱤᱭᱟᱜ ᱫᱚᱯᱛᱚᱨ ᱨᱮ ᱥᱮᱱ ᱠᱟᱛᱮ ᱵᱚᱱ ᱦᱚᱨᱛᱟᱞ, ᱢᱤᱪᱷᱤᱞᱮᱫ ᱠᱟᱱᱟ ᱵᱚᱱ, ᱢᱤᱴᱤᱝ ᱮᱫ ᱠᱟᱱᱟ ᱵᱚᱱ᱾ ᱢᱮᱱᱠᱷᱟᱱ ᱱᱚᱣᱟ ᱛᱤᱱᱟᱹᱜ ᱜᱟᱱ ᱥᱚᱯᱷᱚᱞ ᱵᱚᱱ ᱧᱟᱢᱟ, ᱱᱚᱣᱟ ᱠᱟᱱᱟ ᱠᱩᱠᱞᱤ ᱨᱮᱭᱟᱜ ᱠᱟᱛᱷᱟ ᱫᱚ᱾ ᱮᱠᱪᱩᱭᱮᱞᱤ ᱚᱸᱰᱮ ᱠᱷᱚᱱ ᱫᱚ ᱟᱵᱚ ᱫᱚ ᱥᱚᱯᱷᱚᱞ ᱵᱟᱵᱚᱱ ᱧᱟᱢ ᱫᱟᱲᱮᱭᱟᱜᱼᱟ, ᱚᱱᱠᱟ ᱠᱟᱛᱮ ᱫᱚ ᱥᱚᱯᱷᱚᱞ ᱵᱟᱝ ᱦᱩᱭ ᱫᱟᱲᱮᱭᱟᱜᱼᱟ᱾ ᱢᱟᱦᱟᱛᱚ ᱱᱩᱠᱩ ᱟᱵᱚ ᱡᱩᱫᱤ ᱱᱚᱝᱠᱟ ᱜᱮ ᱞᱮᱛᱟᱲ ᱵᱚ ᱪᱟᱞᱟᱜᱼᱟ, ᱛᱟᱦᱚᱞᱮ ᱢᱟᱦᱟᱛᱚ ᱠᱚ ᱱᱤᱦᱟᱹᱛ ᱠᱚ ᱮᱥᱴᱤᱜ ᱜᱮᱭᱟ ᱠᱚ᱾ ᱠᱟᱨᱚᱱ ᱡᱚᱭᱨᱟᱢ ᱢᱟᱦᱟᱛᱚ ᱰᱮᱜ ᱰᱮᱜ ᱫᱚ ᱟᱞᱚᱯᱮ ᱧᱮᱞᱮᱭᱟ, ᱰᱮᱜ ᱰᱮᱜ ᱱᱚᱡᱚᱨ ᱛᱮᱫᱚ ᱟᱞᱚᱯᱮ ᱧᱮᱞᱮᱭᱟ᱾ ᱱᱩᱭᱟᱜ ᱞᱟᱲᱟᱣᱱᱟ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱞᱟᱹᱴᱩ ᱪᱟᱞᱟᱜᱼᱟ, ᱞᱟᱹᱴᱩᱜ ᱠᱟᱱᱟ᱾ ᱟᱨ ᱡᱚᱠᱷᱚᱱ ᱜᱮ ᱞᱟᱹᱴᱩᱜᱼᱟ, ᱟᱵᱚ ᱢᱟᱵᱚᱱ ᱦᱟᱹᱴᱤᱧ ᱪᱟᱵᱟ ᱜᱮᱭᱟ ᱵᱚᱱ᱾ ᱥᱟᱞᱠᱷᱟᱱ ᱢᱩᱨᱢᱩ ᱢᱤᱫ ᱛᱟᱵᱚᱱᱮ ᱢᱮᱱᱮᱫᱼᱟ, ᱪᱮᱥᱴᱟᱭᱮᱫ ᱠᱟᱱᱟᱭ ᱡᱮ ᱡᱚᱛᱚ ᱦᱚᱲ ᱵᱚᱱ ᱡᱩᱢᱤᱫ ᱠᱟᱠᱚ ᱢᱟᱵᱚᱱ, ᱠᱤᱱᱛᱩ ᱚᱱᱛᱮ ᱟᱨ ᱚᱠᱚᱭ ᱦᱚᱸ ᱵᱟᱵᱚ ᱪᱟᱞᱟᱜ ᱠᱟᱱᱟ᱾ ᱦᱟᱭ ᱠᱳᱨᱴ ᱮ ᱱᱤᱨᱫᱷᱟᱨᱤᱛᱚᱭᱟ, ᱚᱱᱟᱜᱮ ᱡᱚᱛᱚ ᱠᱷᱚᱱ ᱵᱮᱥᱚᱜᱼᱟ ᱡᱮ ᱢᱟᱦᱟᱛᱚ ᱠᱚ ᱮᱥᱴᱤ ᱨᱮᱵᱚᱱ ᱫᱚᱦᱚ ᱠᱚᱣᱟ ᱪᱮ ᱵᱟᱝᱜᱮ᱾ ᱱᱤᱛᱚᱜ ᱦᱟᱭ ᱠᱳᱨᱴ ᱪᱟᱞᱟᱣ ᱞᱮᱱᱠᱷᱟᱱ ᱟᱵᱚ ᱡᱚᱛᱚ ᱦᱚᱲ ᱵᱚᱱ ᱵᱟᱲᱟᱭ ᱜᱮᱭᱟ, ᱡᱩᱫᱤ ᱡᱷᱟᱲᱠᱷᱚᱸᱰ ᱨᱮ ᱦᱟᱭ ᱠᱳᱨᱴ ᱨᱮ ᱪᱟᱞᱟᱣ ᱞᱮᱱᱟ, ᱛᱟᱦᱚᱞᱮ ᱠᱷᱟᱱ ᱟᱫᱚ ᱡᱷᱟᱲᱠᱷᱚᱸᱰ ᱨᱮ ᱚᱠᱚᱭ ᱥᱚᱨᱠᱟᱨᱮ ᱛᱟᱦᱮᱱᱟ, ᱥᱤᱮᱢ ᱮ ᱛᱟᱦᱮᱱᱟ, ᱱᱟᱥᱮ ᱱᱟᱥᱮ ᱫᱚ ᱩᱱᱤᱭᱟᱜ ᱠᱟᱛᱷᱟ ᱦᱚᱸ ᱪᱟᱞᱟᱜ ᱜᱮᱭᱟ᱾ ᱱᱚᱣᱟ ᱡᱚᱛᱚ ᱦᱚᱲ ᱯᱮ ᱵᱟᱲᱟᱭ ᱛᱟᱵᱚᱱ ᱜᱮᱭᱟ᱾ ᱚᱱᱟ ᱞᱟᱹᱜᱤᱫ ᱛᱮ ᱢᱮᱱᱮᱫ ᱟᱹᱧ ᱡᱮ ᱟᱹᱰᱤ ᱩᱥᱟᱹᱨᱟ ᱜᱮ ᱞᱟᱹᱠᱛᱤ ᱠᱟᱱᱟ ᱟᱵᱚ ᱡᱩᱢᱤᱫᱚᱜ᱾ ᱪᱮᱫ ᱞᱮᱠᱟᱛᱮ ᱡᱩᱢᱤᱫᱚᱜ? ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱞᱤ ᱟᱹᱜᱩᱭ ᱞᱟᱹᱜᱤᱫ᱾ ᱥᱟᱱᱛᱟᱞᱤ ᱵᱷᱟᱥᱟ ᱨᱟᱡᱽ ᱵᱷᱟᱥᱟ ᱡᱩᱫᱤ ᱵᱟᱝ ᱞᱟᱹᱜᱩ ᱜᱚᱫᱚᱜᱼᱟ ᱩᱥᱟᱹᱨᱟ ᱛᱮ, ᱟᱨ ᱟᱢ ᱤᱧ ᱟᱵᱚ ᱥᱟᱱᱛᱟᱞᱤ ᱵᱷᱟᱥᱟ ᱚᱞᱪᱤᱠᱤ ᱛᱮ ᱚᱞᱚᱜ ᱯᱟᱲᱦᱟᱜ ᱵᱟᱵᱚᱱ ᱮᱛᱚᱦᱚᱵ ᱜᱚᱫᱟ, ᱛᱟᱦᱚᱞᱮ ᱱᱤᱦᱟᱹᱛ ᱟᱵᱚ ᱱᱩᱠᱩ ᱢᱟᱦᱟᱛᱚ ᱴᱷᱮᱱ ᱠᱷᱚᱱ ᱜᱮ ᱟᱵᱚ ᱵᱚᱱ ᱞᱟᱜᱟ ᱯᱩᱪᱩᱡ ᱦᱚᱪᱚᱜᱼᱟ᱾ ᱢᱟᱱᱮ ᱱᱤᱛᱚᱜ ᱚᱠᱟᱴᱟᱜ ᱯᱮ ᱵᱚᱛᱚᱨᱚᱜ ᱠᱟᱱ, ᱚᱱᱟᱴᱟᱜ ᱜᱮ ᱦᱩᱭᱩᱜᱚᱜᱼᱟ ᱱᱟᱦᱟᱜ᱾ ᱱᱤᱛᱚᱜ ᱵᱚᱱ ᱵᱚᱛᱚᱨᱚᱜ ᱠᱟᱱᱟ ᱡᱮ ᱮᱥᱴᱤ ᱨᱮᱠᱚ ᱦᱮᱡ ᱞᱮᱱᱠᱷᱟᱱ ᱢᱟᱦᱟᱛᱚ ᱟᱵᱚ ᱪᱟᱹᱠᱨᱤ ᱱᱚᱠᱨᱤ, ᱵᱮᱵᱽᱥᱟ ᱵᱟᱹᱱᱤᱡᱽ, ᱟᱹᱰᱤ ᱟᱭᱢᱟ ᱠᱤᱪᱷᱩ ᱥᱩᱡᱳᱜᱽ ᱥᱩᱵᱤᱫᱷᱟ ᱵᱚᱱ ᱟᱫᱟ ᱥᱚᱨᱠᱟᱨᱟᱜ᱾ ᱢᱮᱱᱠᱷᱟᱱ ᱱᱚᱝᱠᱟ ᱯᱮ ᱫᱩᱲᱩᱵ ᱛᱷᱤᱨ ᱠᱚᱜ ᱠᱷᱟᱱ ᱟᱨ ᱵᱟᱵᱚᱱ ᱡᱩᱢᱤᱫᱚᱜ ᱠᱷᱟᱱ ᱟᱨ ᱥᱟᱱᱛᱟᱞᱤ ᱵᱷᱟᱥᱟ ᱛᱮ ᱚᱞ ᱪᱤᱠᱤ ᱛᱮ ᱚᱠᱠᱷᱚᱨ ᱛᱮ ᱚᱞᱚᱜ ᱯᱟᱲᱦᱟᱜ ᱥᱠᱩᱞ, ᱠᱚᱞᱮᱡᱽ, ᱤᱭᱩᱱᱤᱵᱷᱟᱨᱥᱤᱴᱤ ᱵᱟᱵᱚᱱ ᱪᱟᱹᱞᱩ ᱞᱮᱠᱷᱟᱱ, ᱦᱟᱭ ᱠᱳᱨᱴ ᱟᱨ ᱛᱷᱟᱱᱟ ᱯᱩᱞᱤᱥ ᱫᱚᱯᱛᱚᱨ ᱠᱚᱨᱮ, ᱮᱥᱰᱤᱳ, ᱵᱤᱰᱤᱳ, ᱰᱤᱮᱢ ᱚᱯᱷᱤᱥ ᱠᱚᱨᱮ, ᱱᱤᱭᱟᱹ ᱠᱚᱨᱮ ᱡᱩᱫᱤ ᱥᱟᱱᱛᱟᱞᱤ ᱛᱮ ᱨᱚᱲ ᱵᱟᱝ ᱪᱟᱹᱞᱩ ᱞᱮᱱᱠᱷᱟᱱ ᱡᱷᱟᱲᱠᱷᱚᱸᱰ ᱨᱮ, ᱱᱤᱦᱟᱹᱛ ᱜᱮ ᱢᱤᱫ ᱫᱤᱱ ᱵᱟᱝ ᱢᱤᱫ ᱫᱤᱱ ᱵᱚᱱ ᱯᱩᱪᱩᱡ ᱚᱪᱚᱜ ᱜᱮᱭᱟ, ᱱᱤᱭᱟᱹ ᱠᱚᱵᱚᱱ ᱮᱲᱮ ᱚᱪᱚᱜ ᱜᱮᱭᱟ᱾ ᱟᱹᱰᱤ ᱤᱢᱯᱚᱨᱴᱮᱱᱴ ᱠᱟᱛᱷᱟ ᱠᱟᱱᱟ᱾ ᱟᱨ ᱟᱯᱮ ᱯᱮ ᱢᱮᱱᱮᱫ ᱠᱟᱱᱟ ᱪᱮᱫ ᱞᱮᱠᱟ ᱨᱮ ᱵᱚᱱ ᱡᱩᱢᱤᱫᱚᱜᱼᱟ? ᱟᱵᱚ, ᱦᱟᱹᱱᱤᱭᱟᱜ ᱥᱚᱝᱜᱚᱴᱷᱚᱱ ᱨᱮ ᱦᱟᱹᱱᱤ ᱡᱩᱢᱤᱫ ᱮᱫ ᱠᱚᱣᱟ, ᱱᱩᱭᱟᱜ ᱥᱚᱝᱜᱚᱴᱷᱚᱱ ᱨᱮ ᱱᱩᱭᱟᱜ ᱡᱩᱢᱤᱫ ᱮᱫ ᱠᱚᱣᱟ, ᱢᱟᱱᱮ 10ᱴᱤ ᱥᱚᱝᱜᱚᱴᱷᱚᱱ 10 ᱡᱟᱭᱜᱟ ᱨᱮ ᱦᱚᱲ ᱵᱚᱱ ᱦᱟᱹᱴᱤᱧ ᱠᱟᱱᱟ ᱵᱚᱱ, ᱡᱩᱢᱤᱫ ᱠᱟᱱᱟ ᱵᱚᱱ 10ᱴᱤ ᱡᱟᱭᱜᱟ ᱨᱮ᱾ ᱢᱮᱱᱠᱷᱟᱱ ᱱᱩᱠᱩ ᱢᱟᱦᱟᱛᱚ ᱠᱚ ᱢᱤᱫᱴᱮᱱ ᱜᱮ ᱥᱚᱝᱜᱚᱴᱷᱚᱱ ᱟᱨ ᱢᱤᱫᱴᱮᱡ ᱡᱟᱭᱜᱟ ᱨᱮᱜᱮ ᱠᱚ ᱡᱩᱢᱤᱫᱚᱜ ᱠᱟᱱᱟ᱾ ᱵᱩᱡᱷᱟᱹᱣ ᱠᱮᱜᱼᱟ ᱯᱮ? ᱟᱵᱚ ᱡᱩᱫᱤ 100 ᱦᱚᱲ ᱵᱚᱱ ᱦᱩᱭᱩᱜᱚᱜ ᱠᱟᱱᱟ, ᱟᱵᱚ 10 10 ᱠᱟᱛᱮ ᱵᱚᱱ ᱦᱟᱹᱴᱤᱧ ᱟᱠᱟᱱᱟ, 10 ᱡᱚᱱ, ᱟᱨ ᱱᱩᱠᱩ ᱢᱤᱫ ᱴᱷᱮᱡ ᱜᱮᱠᱚ ᱦᱟᱹᱴᱤᱧᱚᱜᱼᱟ 50 ᱡᱚᱱ᱾ ᱵᱩᱡᱷᱟᱹᱣ ᱠᱮᱫ ᱜᱮᱭᱟ ᱯᱮ? ᱛᱟᱦᱞᱮ ᱟᱵᱚ 10 ᱡᱚᱱ ᱵᱚᱱ ᱵᱟᱵᱚᱱ ᱫᱟᱲᱮᱭᱟᱜᱼᱟ᱾ ᱟᱵᱚ 100 ᱡᱚᱱ ᱦᱚᱲ ᱜᱮᱵᱚᱱ 10 ᱡᱚᱱ ᱠᱟᱱᱟ, ᱱᱩᱠᱩ 50 ᱡᱚᱱ ᱦᱚᱲ 50 ᱡᱚᱱ ᱜᱮ ᱢᱤᱫ ᱡᱟᱭᱜᱟ ᱨᱮᱜᱮ ᱢᱮᱱᱟᱜ ᱠᱚᱣᱟ᱾ ᱛᱚ ᱱᱚᱣᱟ ᱟᱹᱰᱤ ᱱᱤᱦᱟᱹᱛ ᱚᱠᱚᱭ ᱠᱚ ᱞᱤᱰᱟᱨᱥᱤᱯ ᱠᱟᱱᱟ ᱯᱮ, ᱟᱯᱮ ᱟᱹᱰᱤ ᱞᱟᱹᱠᱛᱤ ᱨᱮᱭᱟᱜ ᱫᱚᱨᱠᱟᱨ᱾ ᱪᱮᱫ ᱞᱮᱠᱟ ᱱᱮᱥᱱᱟᱞ ᱞᱮᱵᱮᱞ ᱛᱮ ᱥᱟᱞᱠᱷᱟᱱ ᱢᱩᱨᱢᱩ ᱧᱮᱞᱚᱜ ᱠᱟᱱᱟ, ᱱᱩᱭᱟᱜ ᱡᱚᱛᱷᱟᱛ ᱡᱚᱛᱷᱟᱛ ᱡᱟᱦᱟᱸ ᱢᱟᱨᱟᱝ ᱵᱩᱨᱩ ᱟᱱᱫᱳᱞᱚᱱ, ᱵᱟᱪᱟᱣ ᱟᱱᱫᱳᱞᱚᱱ, ᱟᱹᱫᱤᱵᱟᱹᱥᱤ ᱵᱟᱪᱟᱣ ᱟᱱᱫᱳᱞᱚᱱ, ᱥᱚᱢᱟᱡᱽ ᱨᱤᱯᱷᱚᱨᱢᱥ ᱞᱟᱹᱜᱤᱫ, ᱥᱚᱢᱟᱡᱽ ᱡᱟᱦᱟᱸ ᱟᱹᱨᱩ ᱨᱩᱣᱟᱹᱲ ᱞᱟᱹᱜᱤᱫ, ᱡᱟᱦᱟᱸ ᱫᱚ ᱜᱩᱡᱩᱜ ᱰᱟᱦᱟᱨ ᱢᱮᱱᱟᱜᱼᱟ, ᱚᱱᱟ ᱠᱷᱚᱱ ᱵᱟᱧᱪᱟᱣ ᱞᱟᱹᱜᱤᱫ, ᱦᱮᱸ, ᱡᱟᱦᱟᱸ ᱫᱚ ᱡᱷᱟᱲᱠᱷᱚᱸᱰ ᱵᱟᱪᱟᱣ, ᱢᱟᱱᱮ ᱥᱟᱱᱛᱟᱲ ᱵᱷᱟᱥᱟ, ᱨᱟᱥᱴᱨ, ᱢᱟᱱᱮ ᱡᱷᱟᱲᱠᱷᱚᱸᱰ ᱨᱮ ᱥᱟᱱᱛᱟᱞᱤ ᱵᱷᱟᱥᱟ ᱞᱟᱹᱜᱩᱭ ᱞᱟᱹᱜᱤᱫ, ᱱᱮᱜᱼᱮ ᱱᱤᱭᱟᱹ ᱠᱚ ᱚᱠᱚᱭ ᱢᱮᱱᱟᱭᱟ? ᱥᱟᱞᱠᱷᱟᱱ ᱢᱩᱨᱢᱩ ᱜᱮ ᱱᱚᱝᱠᱟᱱᱟᱜ ᱠᱷᱚᱡᱚᱜᱚᱜ ᱠᱟᱱᱟ᱾ ᱚᱱᱟ ᱞᱟᱦᱟ ᱨᱮᱫᱚ ᱟᱨ ᱡᱟᱦᱟᱸᱴᱟᱜ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚᱫᱚ ᱵᱟᱠᱚ ᱠᱷᱚᱡ ᱠᱟᱱᱟ᱾ ᱛᱚ ᱚᱱᱠᱟ ᱞᱮᱠᱟᱛᱮ ᱥᱟᱞᱠᱷᱟᱱ ᱢᱩᱨᱢᱩ ᱜᱮ ᱱᱚᱣᱟ ᱠᱚ ᱞᱟᱹᱜᱤᱫ ᱞᱤᱰᱟᱨᱥᱤᱯ ᱞᱮᱠᱟᱛᱮ ᱱᱩᱭ ᱴᱷᱮᱱ ᱜᱮ ᱢᱟᱲᱟᱝ ᱫᱚ ᱫᱮᱞᱟ ᱵᱚᱱ ᱡᱩᱢᱤᱫ ᱞᱮᱱ ᱜᱮ, ᱛᱟᱭᱱᱚᱢ ᱛᱮ ᱦᱟᱸᱜ ᱯᱮ ᱦᱟᱹᱴᱤᱧᱚᱜᱼᱟ᱾ ᱟᱨ ᱵᱟᱝᱠᱷᱟᱱ ᱟᱵᱚ ᱱᱩᱠᱩ ᱢᱚᱦᱟᱛᱚ ᱴᱷᱮᱱ ᱠᱷᱚᱱ ᱚᱠᱟᱴᱟᱜ ᱯᱮ ᱵᱚᱛᱚᱨᱚᱜ ᱠᱟᱱ ᱛᱟᱵᱚᱱ, ᱚᱱᱟ ᱜᱮᱵᱚᱱ ᱮᱲᱮ ᱦᱚᱪᱚᱜᱼᱟ᱾ राज्य के और अपने देश के हिंदी शब्द को भूल जाइए। जी नहीं सर, बिल्कुल शुद्ध बिहारी। डर लग रहा है सबको बिना मतलब का बोलते हुए। ᱫᱮᱞᱟ ᱱᱤᱛᱚᱜ ᱫᱚᱵᱚᱱ ᱜᱟᱞᱚᱪ ᱜᱚᱴᱟᱭᱟ ᱱᱤᱛᱤᱥ ᱠᱩᱢᱟᱨ ᱥᱚᱨᱠᱟᱨᱟᱜ, ᱡᱟᱦᱟᱸ ᱵᱤᱦᱟᱨ ᱨᱮᱱ ᱠᱟᱱᱟᱭ᱾ ᱵᱤᱦᱟᱨ ᱨᱮ ᱢᱤᱫᱴᱮᱱ ᱡᱟᱭᱜᱟ ᱨᱮ ᱡᱟᱦᱟᱸ ᱠᱚᱱᱯᱷᱟᱨᱮᱱᱥ ᱦᱩᱭᱩᱜ ᱠᱟᱱ ᱛᱟᱦᱮᱱᱚᱜᱼᱟ, ᱟᱨ ᱚᱸᱰᱮ ᱫᱚ ᱠᱤᱥᱟᱱ ᱠᱚᱣᱟᱜ ᱡᱟᱦᱟᱸ ᱥᱩᱵᱤᱫᱷᱟ ᱢᱮᱱᱟᱜᱼᱟ, ᱚᱱᱟ ᱠᱚ ᱥᱩᱵᱤᱫᱷᱟ ᱤᱫᱤ ᱠᱟᱛᱮ ᱠᱚ ᱞᱟᱹᱭ ᱟᱠᱚ ᱠᱟᱱ ᱛᱟᱦᱮᱱᱚᱜᱼᱟ᱾ ᱛᱚ ᱚᱱᱟ ᱚᱯᱷᱤᱥᱟᱨ ᱢᱤᱫᱴᱮᱱ ᱛᱟᱦᱮᱸ ᱠᱟᱱᱟ, ᱡᱟᱦᱟᱸ ᱞᱟᱹᱭ ᱟᱠᱚ ᱠᱟᱱ ᱛᱟᱦᱮᱱᱚᱜᱼᱟᱭ ᱡᱮ ᱠᱤᱥᱟᱱ ᱠᱚᱣᱟᱜ ᱱᱚᱣᱟ, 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 ᱱᱚᱣᱟ ᱥᱩᱡᱳᱜᱽ ᱥᱩᱵᱤᱫᱷᱟ ᱢᱮᱱᱟᱜ ᱛᱟᱯᱮᱭᱟ᱾ ᱛᱚ ᱩᱱᱤ ᱚᱯᱷᱤᱥᱟᱨ ᱦᱤᱱᱫᱤ ᱛᱮ ᱨᱚᱲ ᱠᱟᱛᱮ ᱨᱚᱲ ᱛᱮ ᱛᱟᱞᱟᱨᱮ ᱟᱹᱰᱤ ᱜᱚᱴᱟᱝ ᱚᱱᱠᱟᱱᱟᱜ ᱠᱟᱛᱷᱟ ᱤᱝᱞᱤᱥ ᱛᱮ ᱨᱚᱲ ᱦᱚᱪᱚᱭᱮᱜᱼᱟᱭ᱾ ᱥᱚᱸᱜᱮ ᱥᱚᱸᱜᱮ ᱛᱮ ᱩᱱᱤ ᱢᱩᱠᱠᱷᱚᱢᱚᱱᱛᱨᱤ ᱱᱤᱛᱤᱥ ᱠᱩᱢᱟᱨ ᱩᱱᱤ ᱢᱮᱛᱟᱭ ᱠᱟᱱᱟ, "ᱵᱷᱟᱹᱭ, ᱟᱢ ᱫᱚ ᱚᱠᱟ ᱞᱮᱠᱟᱱ ᱚᱯᱷᱤᱥᱟᱨ ᱠᱟᱱᱟᱢ? ᱟᱢ ᱫᱚ ᱚᱠᱟ ᱞᱮᱠᱟᱱ ᱦᱚᱲ ᱠᱟᱱᱟᱢ? ᱵᱤᱦᱟᱨ ᱨᱮᱱ ᱠᱟᱱᱟᱢ, ᱵᱤᱦᱟᱨ ᱨᱮᱭᱟᱜ ᱨᱟᱥᱴᱨᱚ ᱵᱷᱟᱥᱟ ᱦᱤᱱᱫᱤ ᱠᱟᱱᱟ, ᱦᱤᱱᱫᱤ ᱠᱟᱱᱟ, ᱦᱤᱱᱫᱤ ᱛᱮ ᱨᱚᱲ ᱢᱮ᱾ ᱟᱢ ᱫᱚ ᱤᱝᱞᱮᱱᱰ ᱟᱢᱮᱨᱤᱠᱟ ᱨᱮᱱ ᱦᱚᱲ ᱫᱚᱢ ᱵᱟᱝ ᱠᱟᱱᱟ ᱡᱮ ᱤᱝᱞᱤᱥ ᱛᱮᱢ ᱨᱚᱲᱟ᱾ ᱟᱪᱪᱷᱟ, ᱴᱷᱤᱠ ᱜᱮᱭᱟ, ᱟᱢ ᱢᱟ ᱴᱷᱤᱠ ᱜᱮᱢ ᱨᱚᱲᱮᱫ ᱠᱟᱱᱟᱢ, ᱢᱮᱱᱠᱷᱟᱱ ᱟᱢ ᱚᱠᱟᱴᱟᱜ ᱮᱢ ᱨᱚᱲᱮᱫ ᱠᱟᱱ, ᱚᱱᱟ ᱠᱤᱥᱟᱱ ᱠᱚ ᱵᱩᱡᱷᱟᱹᱣ ᱦᱚᱪᱚ ᱠᱚ ᱨᱮᱭᱟᱜ ᱞᱟᱹᱠᱛᱤ ᱢᱮᱱᱟᱜᱼᱟ ᱪᱮ ᱵᱟᱝ?" ᱟᱵᱚ ᱦᱚᱲ ᱠᱤᱱᱛᱩ ᱱᱮᱜᱼᱮ ᱱᱤᱭᱟᱹ ᱜᱮ, ᱱᱚᱜᱼᱚ ᱱᱚᱣᱟ ᱵᱷᱟᱥᱟ ᱠᱟᱨᱚᱱ ᱛᱮᱜᱮ ᱱᱤᱛᱚᱜ ᱟᱹᱰᱤ ᱟᱸᱴ ᱵᱚᱱ ᱛᱟᱭᱱᱚᱢ ᱠᱟᱱᱟ᱾ ᱟᱯᱮ ᱠᱚ ᱦᱚᱭᱛᱳ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱛᱤᱱᱟᱹᱜ ᱜᱟᱱ ᱵᱚᱱ ᱛᱟᱭᱱᱚᱢ ᱟᱠᱟᱱᱟ᱾ ᱛᱮᱦᱮᱧ ᱱᱚᱜᱼᱚᱭ ᱵᱚᱱ ᱢᱮᱱᱫᱟ ᱜᱩᱡᱽᱨᱟᱴ ᱫᱚ ᱜᱩᱡᱽᱨᱟᱴᱤ ᱠᱚᱣᱟᱜ, ᱵᱟᱝᱜᱟᱞ ᱫᱚ ᱵᱟᱝᱜᱟᱞᱤ ᱠᱚᱣᱟᱜ, ᱵᱤᱦᱟᱨ ᱫᱚ ᱵᱤᱦᱟᱨᱤ ᱠᱚᱣᱟᱜ, ᱟᱥᱟᱢ ᱫᱚ ᱟᱥᱟᱢᱤᱥ ᱠᱚᱣᱟᱜ᱾ ᱢᱮᱱᱠᱷᱟᱱ ᱩᱱᱠᱩᱣᱟᱜ ᱵᱷᱟᱥᱟ ᱛᱮ ᱯᱟᱲᱦᱟᱜ ᱠᱟᱱᱟ ᱠᱚ, ᱚᱱᱟᱛᱮ ᱩᱱᱠᱩ ᱩᱱᱟᱹᱜ ᱠᱚ ᱞᱟᱦᱟ ᱟᱠᱟᱱᱟ ᱠᱚ᱾ ᱟᱵᱚ ᱦᱚᱸ ᱦᱩᱱᱟᱹᱝ ᱟᱵᱚᱣᱟᱜ ᱵᱷᱟᱥᱟ ᱛᱮᱵᱚᱱ ᱯᱟᱲᱦᱟᱣ ᱠᱚᱜᱼᱟ, ᱧᱮᱞᱟᱵᱚᱱ ᱟᱹᱰᱤ ᱩᱥᱟᱹᱨᱟ ᱵᱚᱱ ᱞᱟᱦᱟᱜᱼᱟ᱾ ᱪᱮᱫᱟᱜ? ᱯᱟᱲᱦᱟᱣ ᱢᱟ ᱤᱱᱟᱹ ᱠᱚ ᱠᱟᱱ ᱜᱮᱭᱟ ᱛᱚ, ᱯᱟᱲᱦᱟᱣ ᱢᱟ ᱤᱱᱟᱹ ᱠᱚ ᱠᱟᱱ ᱜᱮᱭᱟ ᱛᱚ᱾ ᱵᱟᱝᱜᱟᱞ ᱵᱚᱱ ᱦᱮᱡ ᱞᱮᱱᱠᱷᱟᱱ ᱵᱟᱝᱜᱟᱞ ᱨᱮ ᱛᱤᱱᱟᱹᱜ ᱜᱟᱱ ᱵᱟᱝᱜᱟᱞᱤ ᱦᱤᱱᱫᱤ ᱠᱚ ᱵᱟᱲᱟᱭᱟ? ᱡᱳᱨ ᱥᱮ ᱡᱳᱨ 15% ᱵᱟᱝᱜᱟᱞᱤ ᱠᱚ ᱦᱤᱱᱫᱤ ᱠᱚ ᱵᱟᱲᱟᱭᱟ, ᱡᱳᱨ ᱥᱮ ᱡᱳᱨ 20% ᱦᱤᱱᱫᱤ ᱠᱚ ᱵᱟᱲᱟᱭᱟ᱾ ᱡᱩᱫᱤ ᱢᱮᱱᱠᱷᱟᱱ ᱚᱞᱚᱜ ᱛᱤᱱᱟᱹᱜ ᱦᱚᱲ ᱠᱚ ᱵᱟᱲᱟᱭᱟ? ᱦᱤᱱᱫᱤ ᱛᱮ ᱚᱞᱚᱜ 10% ᱜᱟᱱ ᱠᱚ ᱵᱟᱲᱟᱭᱟ, ᱤᱱᱟᱹ ᱠᱷᱚᱱ ᱰᱷᱮᱨ ᱫᱚ ᱵᱟᱝ᱾ ᱢᱮᱱᱠᱷᱟᱱ 90% ᱦᱚᱲ ᱜᱮ ᱵᱟᱝᱜᱟᱞᱤ ᱜᱮ ᱪᱟᱹᱠᱨᱤᱭᱮᱫᱼᱟ ᱠᱚ ᱛᱚ, IAS officer ᱠᱚ ᱵᱮᱱᱟᱜ ᱠᱟᱱᱟ ᱛᱚ, ᱞᱟᱹᱴᱩ ᱞᱟᱹᱴᱩ ᱢᱚᱱᱛᱨᱤ, ᱥᱟᱭᱮᱱᱴᱤᱥᱴ ᱵᱮᱱᱟᱜ ᱠᱟᱱᱟ ᱠᱚ ᱛᱚ, ᱰᱟᱠᱛᱟᱨ ᱵᱮᱱᱟᱜ ᱠᱟᱱᱟ ᱠᱚ ᱛᱚ᱾ ᱛᱚ ᱵᱷᱟᱥᱟ ᱨᱮ ᱱᱚᱝᱠᱟ ᱢᱤᱫᱴᱮᱱ ᱟᱹᱰᱤ ᱞᱟᱹᱴᱩ ᱫᱟᱲᱮ ᱢᱮᱱᱟᱜᱼᱟ, ᱡᱟᱦᱟᱸ ᱫᱚ ᱵᱷᱟᱥᱟ ᱢᱤᱫᱴᱮᱱ ᱪᱟᱹᱠᱨᱤ ᱦᱚᱸᱭ ᱮᱢᱟᱢᱟ᱾ ᱛᱚ ᱚᱱᱟ ᱞᱟᱹᱜᱤᱫ ᱛᱮᱧ ᱢᱮᱱᱮᱫ ᱠᱟᱱᱟ ᱡᱮ ᱪᱮᱸᱜᱷᱟᱜ ᱛᱟᱵᱚᱱ ᱯᱮ ᱵᱚᱭᱦᱟ, ᱡᱩᱢᱤᱫᱚᱜ ᱛᱟᱵᱚᱱ ᱯᱮ᱾ ᱡᱩᱢᱤᱫᱚᱜ ᱞᱟᱹᱜᱤᱫ ᱢᱤᱫᱴᱮᱱ ᱞᱤᱰᱟᱨ ᱦᱚᱸ ᱞᱟᱹᱠᱛᱤᱜ ᱠᱟᱱᱟ, ᱟᱨ ᱵᱟᱧᱪᱟᱜ ᱞᱟᱹᱜᱤᱫ ᱵᱷᱟᱥᱟ ᱟᱹᱰᱤ ᱞᱟᱹᱴᱩ ᱞᱟᱹᱠᱛᱤᱜ ᱠᱟᱱᱟ᱾ ᱵᱤᱥᱮᱥ ᱠᱟᱨᱛᱮ ᱡᱷᱟᱲᱠᱷᱚᱸᱰ ᱵᱟᱧᱪᱟᱣ ᱞᱟᱹᱜᱤᱫ ᱵᱷᱟᱥᱟ ᱫᱚᱨᱠᱟᱨᱟ᱾ ᱡᱷᱟᱲᱠᱷᱚᱸᱰ ᱨᱮ ᱟᱵᱚ ᱩᱯᱨᱩᱢᱚᱜ ᱞᱟᱹᱜᱤᱫ, ᱟᱵᱚᱣᱟᱜ ᱡᱟᱹᱛᱤ ᱵᱟᱧᱪᱟᱣ ᱞᱟᱹᱜᱤᱫ ᱦᱚᱸ, ᱟᱵᱚᱣᱟᱜ ᱪᱟᱹᱠᱨᱤ ᱧᱟᱢ ᱞᱟᱹᱜᱤᱫ ᱦᱚᱸ ᱵᱷᱟᱥᱟ ᱟᱹᱰᱤ ᱟᱸᱴ ᱞᱟᱹᱠᱛᱤ ᱠᱟᱱᱟ᱾ ᱢᱟ ᱮᱱᱠᱷᱟᱱ ᱱᱚᱜᱼᱚ ᱱᱚᱝᱠᱟᱱᱟᱜ ᱤᱱᱯᱷᱚᱨᱢᱮᱥᱚᱱ ᱟᱯᱮ ᱛᱟᱞᱟᱨᱤᱧ ᱥᱚᱫᱚᱨ ᱠᱮᱜᱼᱟᱹᱧ᱾ ᱪᱮᱫ ᱞᱮᱠᱟ ᱯᱮ ᱟᱹᱭᱠᱟᱹᱣ ᱠᱮᱜᱼᱟ? ᱵᱮᱥ ᱯᱮ ᱵᱩᱡᱷᱟᱹᱣ ᱠᱮᱫ ᱠᱷᱟᱱ ᱟᱯᱮ ᱞᱟᱭᱤᱠ ᱯᱮ, ᱠᱚᱢᱮᱱᱴ ᱯᱮ, ᱰᱷᱮᱨ ᱠᱷᱚᱱ ᱰᱷᱮᱨ ᱥᱮᱭᱟᱨ ᱯᱮ, ᱛᱤᱱᱟᱹᱜ ᱯᱮ ᱫᱟᱲᱮᱭᱟᱜᱼᱟ ᱩᱱᱟᱹᱜ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱟᱨ ᱱᱟᱣᱟ ᱜᱮ ᱠᱷᱟᱱ ᱯᱮ I am Bhim Soren YouTube channel subscribe ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ᱾